ᱡᱚᱦᱟᱨ ᱜᱮ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱥᱚᱝᱵᱤᱫᱷᱟᱱ ᱵᱮᱱᱟᱣ ᱚᱠᱛᱮ ᱨᱮᱱᱟᱜ ᱠᱟᱛᱷᱟ ᱠᱚ᱾ ᱫᱮᱞᱟ ᱵᱚᱱ ᱛᱚᱵᱮ ᱵᱷᱤᱰᱤᱭᱳ ᱵᱚᱱ ᱮᱦᱚᱵ ᱞᱮᱜᱮ᱾ 1 ᱱᱚᱢᱵᱚᱨ, ᱥᱚᱝᱵᱤᱫᱷᱟᱱ ᱥᱟᱵᱷᱟ ᱨᱮᱭᱟᱜ ᱠᱷᱚᱡᱽ ᱥᱟᱱᱟᱢ ᱠᱷᱚᱱ ᱞᱟᱦᱟ ᱪᱮᱫ ᱵᱤᱞ ᱦᱚᱛᱮᱛᱮ ᱦᱩᱭ ᱞᱮᱱᱟ? ᱚᱯᱥᱮᱱ A ᱨᱮ ᱢᱮᱱᱟᱜᱼᱟ ᱥᱣᱟᱨᱟᱡᱽ ᱵᱤᱞ, B ᱨᱮ ᱢᱮᱱᱟᱜᱼᱟ ᱥᱣᱟᱨᱟᱡᱽ ᱵᱤᱞ, C ᱨᱮ ᱢᱮᱱᱟᱜᱼᱟ ᱢᱚᱱᱛᱨᱤ ᱵᱤᱞ, D ᱨᱮ ᱢᱮᱱᱟᱜᱼᱟ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ B, ᱥᱣᱟᱨᱟᱡᱽ ᱵᱤᱞ᱾ 2 ᱱᱚᱢᱵᱚᱨ, ᱥᱣᱟᱨᱟᱡᱽ ᱵᱤᱞ ᱫᱚ ᱚᱠᱚᱭ ᱛᱮᱭᱟᱨ ᱞᱮᱫᱟ? ᱚᱯᱥᱮᱱ A ᱨᱮ ᱢᱮᱱᱟᱜᱼᱟ ᱵᱟᱞ ᱜᱚᱝᱜᱟᱫᱷᱚᱨ ᱛᱤᱞᱚᱠ, B ᱨᱮ ᱢᱮᱱᱟᱜᱼᱟ ᱢᱚᱦᱟᱛᱢᱟ ᱜᱟᱱᱫᱷᱤ, C ᱨᱮ ᱢᱮᱱᱟᱜᱼᱟ B R Ambedkar, D ᱨᱮ ᱢᱮᱱᱟᱜᱼᱟ ᱨᱟᱡᱮᱱᱫᱨᱚ ᱯᱨᱚᱥᱟᱫᱽ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ A, ᱵᱟᱞ ᱜᱚᱝᱜᱟᱫᱷᱚᱨ ᱛᱤᱞᱚᱠ᱾ 3 ᱱᱚᱢᱵᱚᱨ, ᱥᱚᱝᱵᱤᱫᱷᱟᱱ ᱥᱟᱵᱷᱟ ᱨᱮᱭᱟᱜ ᱜᱚᱴᱷᱚᱱ ᱚᱠᱚᱭ ᱯᱨᱚᱥᱛᱟᱵ ᱛᱮ ᱦᱩᱭ ᱞᱮᱱᱟ? ᱚᱯᱥᱮᱱ A ᱨᱮ ᱢᱮᱱᱟᱜᱼᱟ ᱢᱚᱦᱟᱛᱢᱟ ᱜᱟᱱᱫᱷᱤ, B ᱨᱮ ᱢᱮᱱᱟᱜᱼᱟ ᱨᱟᱡᱮᱱᱫᱨᱚ ᱯᱨᱚᱥᱟᱫᱽ, C ᱨᱮ ᱢᱮᱱᱟᱜᱼᱟ ᱞᱟᱞ ᱵᱟᱦᱟᱫᱩᱨ ᱥᱟᱥᱛᱨᱤ, D ᱨᱮ ᱢᱮᱱᱟᱜᱼᱟ ᱠᱮᱵᱤᱱᱮᱴ ᱢᱤᱥᱚᱱ ᱭᱳᱡᱚᱱᱟ 1946᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ D, cabinet mission ᱭᱳᱡᱚᱱᱟ 1946᱾ 4 ᱱᱚᱢᱵᱚᱨ, ᱥᱚᱝᱵᱤᱫᱷᱟᱱ ᱥᱟᱵᱷᱟ ᱜᱚᱴᱷᱚᱱ ᱞᱟᱹᱜᱤᱫ ᱪᱩᱱᱟᱣ ᱛᱤᱥ ᱦᱩᱭ ᱞᱮᱱᱟ? ᱚᱯᱥᱮᱱ A ᱨᱮ ᱢᱮᱱᱟᱜᱼᱟ ᱥᱮᱯᱴᱮᱢᱵᱚᱨ 1946 ᱨᱮ, B ᱨᱮ ᱢᱮᱱᱟᱜᱼᱟ ᱚᱠᱴᱳᱵᱚᱨ 1946 ᱨᱮ, C ᱨᱮ ᱢᱮᱱᱟᱜᱼᱟ ᱱᱚᱵᱷᱮᱢᱵᱚᱨ 1946 ᱨᱮ, D ᱨᱮ ᱢᱮᱱᱟᱜᱼᱟ ᱰᱤᱥᱮᱢᱵᱚᱨ 1946 ᱨᱮ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ C, November 1946 ᱨᱮ᱾ 5 ᱱᱚᱢᱵᱚᱨ, ᱥᱚᱝᱵᱤᱫᱷᱟᱱ ᱥᱟᱵᱷᱟ ᱨᱮᱭᱟᱜ ᱯᱩᱭᱞᱩ ᱜᱟᱞᱢᱟᱨᱟᱣ ᱛᱤᱥ ᱦᱩᱭ ᱞᱮᱱᱟ? ᱚᱯᱥᱮᱱ A ᱨᱮ ᱢᱮᱱᱟᱜᱼᱟ 5 ᱢᱮ 1944 ᱨᱮ, B ᱨᱮ ᱢᱮᱱᱟᱜᱼᱟ 11 ᱚᱠᱴᱳᱵᱚᱨ 1946 ᱨᱮ, C ᱨᱮ ᱢᱮᱱᱟᱜᱼᱟ 9 ᱰᱤᱥᱮᱢᱵᱚᱨ 1946 ᱨᱮ, D ᱨᱮ ᱢᱮᱱᱟᱜᱼᱟ 5 ᱡᱟᱱᱩᱣᱟᱨᱤ 1947 ᱨᱮ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ C, 9 December 1946 ᱨᱮ᱾ 6 ᱱᱚᱢᱵᱚᱨ, ᱥᱚᱝᱵᱤᱫᱷᱟᱱ ᱵᱮᱱᱟᱣ ᱨᱮᱭᱟᱜ ᱠᱟᱹᱢᱤ ᱛᱤᱥ ᱮᱛᱚᱦᱚᱵ ᱞᱮᱱᱟ? ᱚᱯᱥᱮᱱ A ᱨᱮ ᱢᱮᱱᱟᱜᱼᱟ 7 ᱡᱟᱱᱩᱣᱟᱨᱤ 1947 ᱨᱮ, B ᱨᱮ ᱢᱮᱱᱟᱜᱼᱟ 8 ᱡᱩᱱ 1939 ᱨᱮ, C ᱨᱮ ᱢᱮᱱᱟᱜᱼᱟ 11 ᱰᱤᱥᱮᱢᱵᱚᱨ 1946 ᱨᱮ, D ᱨᱮ ᱢᱮᱱᱟᱜᱼᱟ 13 ᱰᱤᱥᱮᱢᱵᱚᱨ 1946 ᱨᱮ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ D, 13 December 1946 ᱨᱮ᱾ 7 ᱱᱚᱢᱵᱚᱨ, ᱥᱚᱝᱵᱤᱫᱷᱟᱱ ᱥᱚᱵᱷᱟ ᱨᱮᱭᱟᱜ ᱫᱚᱦᱲᱟ ᱜᱚᱴᱷᱚᱱ ᱛᱤᱥ ᱦᱩᱭ ᱞᱮᱱᱟ? ᱚᱯᱥᱮᱱ A ᱨᱮ ᱢᱮᱱᱟᱜᱼᱟ 30 ᱢᱟᱨᱪ 1947 ᱨᱮ, B ᱨᱮ ᱢᱮᱱᱟᱜᱼᱟ 16 ᱡᱩᱱ 1939, C ᱨᱮ ᱢᱮᱱᱟᱜᱼᱟ 3 ᱡᱩᱱ 1947, D ᱨᱮ ᱢᱮᱱᱟᱜᱼᱟ 5 ᱯᱷᱮᱵᱽᱨᱩᱣᱟᱨᱤ 1947᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ C, 3 ᱡᱩᱱ 1947᱾ 8 ᱱᱚᱢᱵᱚᱨ, ᱥᱚᱝᱵᱤᱫᱷᱟᱱ ᱥᱚᱵᱷᱟ ᱨᱮᱱ ᱛᱤᱱᱟᱹᱜ ᱥᱚᱫᱚᱥᱭᱚ ᱠᱚ ᱛᱟᱦᱮᱸ ᱠᱟᱱᱟ? ᱚᱯᱥᱮᱱ A ᱨᱮ ᱢᱮᱱᱟᱜᱼᱟ 389 ᱢᱮᱢᱵᱟᱨᱥ, B ᱨᱮ ᱢᱮᱱᱟᱜᱼᱟ 380 ᱢᱮᱢᱵᱟᱨ, C ᱨᱮ ᱢᱮᱱᱟᱜᱼᱟ 290 ᱢᱮᱢᱵᱟᱨᱥ, D ᱨᱮ ᱢᱮᱱᱟᱜᱼᱟ 295 ᱢᱮᱢᱵᱟᱨᱥ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ A, 389 ᱢᱮᱢᱵᱟᱨᱥ᱾ 9 ᱱᱚᱢᱵᱚᱨ, ᱥᱚᱝᱵᱤᱫᱷᱟᱱ ᱥᱚᱵᱷᱟ ᱨᱮᱭᱟᱜ ᱯᱩᱭᱞᱩ ᱜᱟᱞᱢᱟᱨᱟᱣ ᱚᱠᱚᱭᱟᱜ ᱚᱫᱷᱭᱚᱠᱷᱛᱟ ᱨᱮ ᱦᱩᱭ ᱞᱮᱱᱟ? ᱚᱯᱥᱮᱱ A ᱨᱮ ᱢᱮᱱᱟᱜᱼᱟ ᱢᱚᱦᱟᱛᱢᱟ ᱜᱟᱱᱫᱷᱤ, B ᱨᱮ ᱢᱮᱱᱟᱜᱼᱟ ᱰᱚᱠᱴᱚᱨ ᱡᱟᱠᱤᱨ ᱦᱩᱥᱮᱱ, C ᱨᱮ ᱢᱮᱱᱟᱜᱼᱟ ᱰᱚᱠᱴᱚᱨ B R Ambedkar, D ᱨᱮ ᱢᱮᱱᱟᱜᱼᱟ ᱰᱚᱠᱴᱚᱨ ᱥᱚᱪᱤᱫᱟᱱᱚᱱᱫ ᱥᱤᱱᱦᱟ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ D, doctor Sachidananda Sinha. 10 ᱱᱚᱢᱵᱚᱨ, ᱯᱨᱟᱨᱩᱯ ᱥᱚᱢᱤᱛᱤ ᱨᱮᱱ ᱚᱫᱷᱭᱚᱠᱷ ᱚᱠᱚᱭ ᱠᱚ ᱵᱮᱱᱟᱣ ᱠᱮᱫᱮᱭᱟ? ᱚᱯᱥᱮᱱ A ᱨᱮ ᱢᱮᱱᱟᱜᱼᱟ ᱞᱟᱞ ᱵᱟᱦᱟᱫᱩᱨ ᱥᱟᱥᱛᱨᱤ, B ᱨᱮ ᱢᱮᱱᱟᱜᱼᱟ ᱰᱚᱠᱴᱚᱨ B R Ambedkar, C ᱨᱮ ᱢᱮᱱᱟᱜᱼᱟ ᱰᱚᱠᱴᱚᱨ ᱨᱟᱡᱮᱱᱫᱨᱚ ᱯᱨᱚᱥᱟᱫᱽ, D ᱨᱮ ᱢᱮᱱᱟᱜᱼᱟ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ option B, doctor B R Ambedkar. 11 ᱱᱚᱢᱵᱚᱨ, ᱥᱚᱝᱵᱤᱫᱷᱟᱱ ᱥᱚᱵᱷᱟ ᱨᱮᱭᱟᱜ ᱢᱩᱪᱟᱹᱫ ᱜᱟᱞᱢᱟᱨᱟᱣ ᱛᱤᱥ ᱦᱩᱭ ᱞᱮᱱᱟ? ᱚᱯᱥᱮᱱ A ᱨᱮ ᱢᱮᱱᱟᱜᱼᱟ 24 ᱡᱟᱱᱩᱣᱟᱨᱤ 1950, B ᱨᱮ ᱢᱮᱱᱟᱜᱼᱟ 26 ᱱᱚᱵᱷᱮᱢᱵᱚᱨ 1949, C ᱨᱮ ᱢᱮᱱᱟᱜᱼᱟ 21 ᱯᱷᱮᱵᱽᱨᱩᱣᱟᱨᱤ 1949, D ᱨᱮ ᱢᱮᱱᱟᱜᱼᱟ 20 ᱱᱚᱵᱷᱮᱢᱵᱚᱨ 1949᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ A, 24 ᱡᱟᱱᱩᱣᱟᱨᱤ 1950᱾ 12 ᱱᱚᱢᱵᱚᱨ, ᱥᱚᱝᱵᱤᱫᱷᱟᱱ ᱥᱚᱵᱷᱟ ᱦᱚᱛᱮᱛᱮ ᱵᱷᱟᱨᱚᱛᱤᱭᱚ ᱥᱚᱝᱵᱤᱫᱷᱟᱱ ᱵᱮᱱᱟᱣ ᱨᱮ ᱛᱤᱱᱟᱹᱜ ᱥᱚᱢᱚᱭ ᱞᱟᱜᱟᱣ ᱞᱮᱱᱟ? ᱚᱯᱥᱮᱱ A ᱨᱮ ᱢᱮᱱᱟᱜᱼᱟ 2 ᱥᱟᱞ 10 ᱢᱮᱦᱱᱟ 18 ᱫᱤᱱ, B ᱨᱮ ᱢᱮᱱᱟᱜᱼᱟ 2 ᱥᱟᱞ 11 ᱢᱮᱦᱱᱟ 18 ᱫᱤᱱ, C ᱨᱮ ᱢᱮᱱᱟᱜᱼᱟ 2 ᱥᱟᱞ 12 ᱢᱮᱦᱱᱟ 18 ᱫᱤᱱ, D ᱨᱮ ᱢᱮᱱᱟᱜᱼᱟ 2 ᱥᱟᱞ 11 ᱢᱮᱦᱱᱟ 20 ᱫᱤᱱ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ B, 2 ᱥᱟᱞ 11 ᱢᱮᱦᱱᱟ 18 ᱫᱤᱱ᱾ 13 ᱱᱚᱢᱵᱚᱨ, ᱵᱷᱟᱨᱚᱛᱤᱭᱚ ᱥᱚᱝᱵᱤᱫᱷᱟᱱ ᱛᱤᱥ ᱠᱚ ᱞᱟᱹᱜᱩ ᱠᱮᱫᱟ? ᱚᱯᱥᱮᱱ A ᱨᱮ ᱢᱮᱱᱟᱜᱼᱟ 26 ᱱᱚᱵᱷᱮᱢᱵᱚᱨ 1949, B ᱨᱮ ᱢᱮᱱᱟᱜᱼᱟ 26 ᱡᱟᱱᱩᱣᱟᱨᱤ 1950, C ᱨᱮ ᱢᱮᱱᱟᱜᱼᱟ 7 ᱡᱟᱱᱩᱣᱟᱨᱤ 1949, D ᱨᱮ ᱢᱮᱱᱟᱜᱼᱟ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ B, 26 ᱡᱟᱱᱩᱣᱟᱨᱤ 1950᱾ 14 ᱱᱚᱢᱵᱚᱨ, ᱢᱩᱞ ᱨᱩᱯ ᱛᱮ ᱵᱟᱛᱟᱣ ᱥᱚᱝᱵᱤᱫᱷᱟᱱ ᱨᱮ ᱛᱤᱱᱟᱹᱜ ᱵᱷᱟᱜᱽ, ᱚᱱᱩᱥᱩᱪᱤᱭᱟᱸ ᱟᱨ ᱚᱱᱩᱪᱷᱮᱫ ᱛᱟᱦᱮᱸ ᱠᱟᱱᱟ? ᱚᱯᱥᱮᱱ A ᱨᱮ ᱢᱮᱱᱟᱜᱼᱟ 22 ᱵᱷᱟᱜᱽ, 8 ᱚᱱᱩᱥᱩᱪᱤᱭᱟᱸ, 395 ᱚᱱᱩᱪᱷᱮᱫ, B ᱨᱮ ᱢᱮᱱᱟᱜᱼᱟ 22 ᱵᱷᱟᱜᱽ, 12 ᱚᱱᱩᱥᱩᱪᱤᱭᱟᱸ, 395 ᱚᱱᱩᱪᱷᱮᱫ, C ᱨᱮ ᱢᱮᱱᱟᱜᱼᱟ 8 ᱵᱷᱟᱜᱽ, 22 ᱚᱱᱩᱥᱩᱪᱤᱭᱟᱸ, 395 ᱚᱱᱩᱪᱷᱮᱫ, D ᱨᱮ ᱢᱮᱱᱟᱜᱼᱟ 22 ᱵᱷᱟᱜᱽ, 22 ᱚᱱᱩᱥᱩᱪᱤᱭᱟᱸ, 395 ᱚᱱᱩᱪᱷᱮᱫ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ A, 22 ᱵᱷᱟᱜᱽ, 8 ᱚᱱᱩᱥᱩᱪᱤᱭᱟᱸ, 395 ᱚᱱᱩᱪᱷᱮᱫ᱾